ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱜᱟᱰᱟ ᱯᱟᱨᱚᱢ ᱦᱟᱴ ᱞᱤᱧ ᱥᱮᱱᱚᱜ ᱠᱟᱱᱟ᱾ ᱦᱳᱭ᱾ ᱜᱟᱰᱟ ᱯᱟᱨᱚᱢ ᱦᱟᱴ ᱢᱮᱱᱫᱚ ᱟᱹᱰᱤ ᱥᱮᱨᱢᱟ ᱯᱚᱨᱮ ᱥᱮᱱ ᱦᱩᱭᱩᱜ ᱠᱟᱱᱟ᱾ ᱛᱚ ᱰᱟᱺᱜᱩᱣᱟᱹ ᱡᱚᱠᱷᱚᱱ ᱤᱧ ᱥᱮᱱ ᱵᱟᱲᱟᱜ ᱛᱟᱦᱮᱸᱜᱼᱟ ᱜᱟᱰᱟ ᱯᱟᱨᱚᱢ ᱦᱟᱴ, ᱜᱟᱰᱟ ᱟᱞᱮ ᱟᱹᱛᱩ ᱥᱩᱨ ᱨᱮ ᱢᱤᱫᱴᱟᱝ ᱢᱮᱱᱟᱜ ᱠᱟᱜᱼᱟ, ᱚᱱᱟ ᱜᱟᱰᱟ ᱯᱟᱨᱚᱢ ᱨᱮ ᱟᱨ ᱢᱤᱫᱴᱟᱝ ᱟᱹᱛᱩ ᱦᱮᱱᱟᱜᱼᱟ, ᱚᱱᱟ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱛᱮᱞᱠᱩᱸᱰᱤ ᱟᱹᱛᱩ᱾ ᱛᱚ ᱰᱟᱺᱜᱩᱣᱟᱹ ᱡᱚᱠᱷᱚᱱ ᱥᱮᱱ ᱵᱟᱲᱟ ᱦᱩᱭᱩᱜ ᱛᱟᱦᱮᱸᱜᱼᱟ, ᱵᱟᱯᱞᱟ ᱯᱚᱨᱮ ᱦᱟᱸᱜ ᱟᱹᱣᱨᱤ ᱥᱮᱱ ᱦᱩᱭᱩᱜᱼᱟ ᱚᱱᱟ ᱦᱟᱴ ᱛᱮ᱾ ᱤᱧ ᱦᱚᱸ ᱢᱤᱫ ᱫᱤᱱ ᱦᱚᱸ ᱵᱟᱹᱧ ᱪᱟᱞᱟᱜ ᱠᱟᱱᱟ, ᱛᱮᱦᱮᱧ ᱦᱟᱸᱜ ᱯᱷᱟᱥᱴ ᱴᱟᱭᱤᱢ ᱤᱧ ᱪᱟᱞᱟᱜ ᱠᱟᱱᱟ᱾ ᱟᱹᱰᱤ ᱫᱤᱱ ᱯᱚᱨᱮ ᱦᱟᱸᱜ ᱱᱤᱭᱟᱹ ᱫᱷᱟᱣ ᱩᱛᱟᱹᱨ ᱥᱮᱱ ᱦᱩᱭᱩᱜ ᱠᱟᱱᱟ᱾ ᱴᱷᱤᱠ ᱜᱮᱭᱟ, ᱥᱮᱱ ᱦᱩᱭ ᱞᱮᱱ ᱜᱮ ᱦᱟᱸᱜ, ᱢᱮᱱᱟᱜᱼᱟ ᱥᱮ ᱵᱟᱝᱟ ᱦᱟᱴ, ᱥᱮ ᱛᱤᱱᱟᱹᱜ ᱵᱷᱤᱲ ᱥᱮ ᱛᱤᱱᱟᱹᱜ ᱵᱟᱝ ᱵᱷᱤᱲᱟ, ᱚᱱᱟ ᱠᱚᱵᱚᱱ ᱧᱮᱞ ᱫᱟᱲᱮᱭᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱝᱠᱟᱛᱮ ᱦᱚᱨ ᱪᱟᱞᱟᱣ ᱟᱠᱟᱱᱟ ᱟᱲᱮ ᱟᱲᱮ ᱛᱮ᱾ ᱫᱟᱜ ᱫᱤᱱ ᱫᱚ ᱪᱟᱞᱟᱣ ᱵᱟᱝ ᱜᱟᱱᱚᱜᱼᱟ, ᱪᱮᱫᱟᱜ ᱥᱮ ᱱᱚᱝᱠᱟᱛᱮ ᱯᱩᱨᱟᱹ ᱯᱮᱨᱮᱡ ᱪᱟᱵᱟ ᱠᱚᱜᱼᱟ ᱫᱟᱜ, ᱟᱨ ᱪᱟᱥ ᱠᱚ ᱦᱩᱭᱩᱜᱼᱟ ᱛᱚ, ᱟᱨ ᱟᱲᱮ ᱠᱚ ᱞᱚᱥᱚᱫ ᱪᱟᱵᱟ ᱠᱚᱜᱼᱟ᱾ ᱟᱨ ᱱᱮᱛᱟᱨ ᱫᱚ ᱥᱤᱛᱩᱝ ᱫᱤᱱ ᱟᱲᱮ ᱥᱮᱱᱛᱮ ᱥᱮᱱ ᱜᱟᱱᱚᱜ ᱠᱟᱱᱟ, ᱜᱟᱰᱟ ᱯᱟᱨᱚᱢ ᱞᱮᱱᱠᱷᱟᱱ ᱜᱮ᱾ ᱟᱨ ᱱᱤᱛᱚᱜ ᱦᱟᱸᱜ ᱵᱤᱴᱤ ᱟᱭᱳ ᱛᱟᱹᱠᱤᱱ ᱠᱤᱱ ᱟᱹᱲᱤᱥ ᱪᱟᱵᱟᱭᱮᱱᱟ ᱪᱮᱫ ᱪᱚᱝ, ᱛᱟᱲᱟᱢ ᱛᱟᱲᱟᱢ ᱛᱮ ᱯᱩᱭᱞᱩ ᱫᱷᱟᱣ ᱠᱤᱱ ᱥᱮᱱᱚᱜ ᱠᱟᱱᱟ᱾ ᱠᱩᱞᱤ ᱧᱚᱜ ᱠᱤᱱᱟ ᱵᱚᱱ᱾ ᱪᱮᱞᱮ ᱜᱚ, ᱚᱠᱟ ᱞᱮᱠᱟᱢ ᱵᱩᱡᱷᱟᱹᱣᱮᱫᱼᱟ? ᱦᱮᱸ ᱜᱚ᱾ ᱟᱨ ᱛᱤᱱᱟᱹᱜ ᱥᱟᱺᱜᱤᱧ? ᱟᱨ ᱛᱤᱱᱟᱹᱜ ᱥᱟᱺᱜᱤᱧ? ᱦᱳᱭ᱾ ᱪᱮᱫᱟᱜ ᱛᱮ? ᱞᱟᱸᱜᱟ ᱪᱟᱵᱟᱭᱮᱱ ᱫᱚᱧ᱾ ᱞᱟᱸᱜᱟ ᱪᱟᱵᱟᱭᱮᱱᱟ? ᱟᱨ ᱵᱟᱝ ᱪᱮᱛᱟ᱾ ᱵᱟᱯ ᱨᱮ, ᱚᱠᱟᱨᱮ? ᱟᱹᱰᱤ ᱫᱤᱱ ᱯᱚᱨᱮ ᱛᱟᱲᱟᱢ ᱥᱮ, ᱟᱨ ᱱᱤᱛ ᱦᱚᱸ ᱵᱟᱞᱟᱝ ᱥᱮᱴᱮᱨᱚᱜᱼᱟ, ᱞᱟᱸᱜᱟ ᱪᱟᱵᱟᱭᱮᱱᱟᱹᱧ᱾ ᱚᱠᱟᱨᱮ ᱵᱟᱨᱭᱟ ᱜᱟᱱ ᱟᱲᱮ ᱯᱟᱨᱚᱢ ᱠᱟᱜᱼᱟ, ᱤᱱᱟᱹᱜ ᱛᱮᱜᱮ ᱞᱟᱸᱜᱟ ᱪᱟᱵᱟᱭᱮᱱᱟᱭ᱾ ᱛᱚᱵᱮ ᱚᱱᱠᱟ ᱵᱟᱝ ᱛᱟᱲᱟᱢ ᱵᱟᱲᱟ ᱦᱩᱭ ᱠᱟᱱᱟ ᱥᱮ᱾ ᱚᱱᱟ ᱠᱷᱟᱹᱛᱤᱨ ᱵᱟᱝ? ᱛᱚ ᱟᱹᱰᱤ ᱥᱟᱺᱜᱤᱧ ᱫᱚ ᱵᱟᱝᱟ, ᱵᱟᱨᱭᱟ ᱜᱟᱱ ᱟᱲᱮᱢ ᱯᱟᱨᱚᱢ ᱠᱟᱜᱼᱟ ᱟᱨ ᱯᱮᱭᱟ ᱯᱩᱱᱭᱟᱹ ᱟᱲᱮᱢ ᱯᱟᱨᱚᱢᱟ, ᱦᱩᱭᱱᱟ? ᱟᱨᱦᱚᱸ ᱯᱮᱭᱟ ᱯᱩᱱᱭᱟᱹ? ᱤᱱᱟᱹ ᱠᱷᱟᱱ ᱜᱮ ᱥᱚᱲᱚᱠ ᱥᱮᱴᱮᱨᱚᱜᱼᱟ᱾ ᱟᱪᱪᱷᱟ᱾ ᱥᱚᱲᱚᱠ ᱥᱮᱴᱮᱨᱮᱱ ᱠᱷᱟᱱ ᱜᱮ ᱤᱱᱟᱹ ᱯᱚᱨᱮ ᱢᱟ ᱥᱚᱲᱚᱠ ᱱᱟᱥᱮᱱᱟᱜ ᱛᱟᱲᱟᱢ ᱦᱩᱭᱩᱜᱼᱟ, ᱦᱟᱴ ᱥᱮᱴᱮᱨᱚᱜᱼᱟ᱾ ᱛᱚ ᱟᱞᱮ ᱟᱹᱛᱩ ᱨᱮᱱ ᱫᱚ ᱠᱤᱪᱷᱩ ᱜᱟᱱ ᱦᱟᱴ ᱵᱟᱞᱟ ᱫᱚ ᱦᱟᱸᱜ ᱠᱚ ᱨᱩᱣᱟᱹᱲ ᱤᱫᱤᱭᱮᱱᱟ᱾ ᱨᱩᱣᱟᱹᱲ ᱮᱱᱟ ᱠᱚ, ᱦᱳᱭ᱾ ᱪᱮᱫᱟᱜ ᱥᱮ ᱩᱱᱠᱩ ᱫᱚ ᱟᱬᱜᱟᱛ ᱨᱮᱠᱚ ᱦᱤᱡᱩᱜᱼᱟ 3ᱴᱟ ᱨᱮ, ᱵᱟᱠᱷᱟᱡ ᱫᱚ 4 ᱵᱟᱡᱮ ᱠᱚᱨᱮ, ᱟᱨ ᱟᱹᱞᱤᱧ ᱫᱚ 5 ᱵᱟᱡᱮ ᱯᱚᱨᱮ ᱞᱤᱧ ᱥᱮᱱᱚᱜ ᱠᱟᱱᱟ᱾ ᱛᱚ ᱚᱱᱟ ᱠᱷᱟᱹᱛᱤᱨ ᱜᱚᱴᱟ ᱜᱮ ᱚᱱᱠᱟ ᱜᱮᱞᱤᱧ ᱪᱟᱞᱟᱜᱼᱟ᱾ ᱞᱮᱴ, ᱠᱟᱹᱴᱤᱡ ᱞᱮᱴ ᱧᱚᱜ ᱠᱟᱛᱮᱫ ᱜᱮ᱾ ᱴᱷᱤᱠ ᱜᱮᱭᱟ, ᱛᱚᱵᱮ ᱦᱟᱸᱜ ᱵᱚᱱ ᱧᱮᱞᱟ, ᱥᱚᱲᱚᱠ ᱞᱤᱧ ᱥᱮᱴᱮᱨ ᱞᱮᱱ ᱜᱮ᱾ ᱦᱳᱭ᱾ ᱛᱤᱨᱮᱞᱤᱧ ᱥᱮᱴᱮᱨᱮᱜᱼᱟ᱾ ᱟᱨ ᱱᱩᱠᱤᱱ ᱢᱟᱠᱤᱱ ᱞᱟᱸᱜᱟ ᱪᱟᱵᱟᱭᱮᱱᱟ᱾ ᱯᱩᱨᱟᱹ ᱯᱩᱨᱤ᱾ ᱴᱷᱤᱠ ᱜᱮᱭᱟ ᱜᱟᱛᱮ ᱠᱚ, ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱢᱩᱨᱩᱢ ᱥᱚᱲᱚᱠ ᱥᱮᱴᱮᱨ ᱦᱩᱭ ᱟᱠᱟᱱᱟ᱾ ᱦᱳᱭ᱾ ᱟᱨ ᱱᱤᱛᱚᱜ ᱫᱚ ᱦᱟᱸᱜ ᱠᱤᱪᱷᱩ ᱛᱟᱲᱟᱢ ᱦᱩᱭᱩᱜᱼᱟ, ᱠᱤᱪᱷᱩ ᱢᱮᱱᱫᱚ 50 ᱢᱤᱴᱟᱨ ᱜᱟᱱ ᱛᱟᱲᱟᱢ ᱦᱩᱭᱩᱜᱼᱟ, 1 ᱠᱤᱞᱳᱢᱤᱴᱟᱨ ᱦᱚᱸ ᱵᱟᱝ ᱦᱩᱭᱩᱜᱼᱟ᱾ ᱥᱟᱹᱨᱤ? ᱦᱮᱸ, ᱦᱮᱸ, ᱤᱱᱟᱹᱜ ᱜᱟᱱ ᱜᱮ᱾ ᱟᱪᱪᱷᱟ᱾ ᱛᱚ ᱤᱱᱟᱹ ᱯᱚᱨᱮ ᱠᱷᱟᱱ ᱜᱮ ᱦᱟᱸᱜ ᱥᱮᱴᱮᱨᱚᱜᱼᱟ ᱦᱟᱴ᱾ ᱦᱟᱱᱟ ᱠᱚ ᱨᱩᱣᱟᱹᱲ ᱦᱤᱡᱩᱜ ᱠᱟᱱᱟ᱾ ᱦᱳᱭ, ᱟᱨᱦᱚᱸ ᱦᱚᱨ ᱛᱮ ᱦᱤᱡᱩᱜ ᱠᱟᱱᱟ ᱠᱚ ᱟᱹᱰᱤ ᱜᱟᱱ ᱦᱚᱲ᱾ ᱧᱮᱞᱟᱵᱚᱱ ᱦᱟᱸᱜ, ᱦᱟᱴ ᱵᱚᱱ ᱥᱮᱴᱮᱨᱚᱜ ᱜᱮᱭᱟ᱾ 125 ଟଙ୍କା। ᱵᱮᱜᱽ ᱛᱟᱢ ᱫᱮ᱾ ᱵᱮᱜᱽ ᱫᱚ ᱵᱟᱝ, ᱱᱚᱣᱟ ᱯᱩᱭᱥᱟᱹ ᱪᱤᱠᱟᱹ ᱢᱮᱱᱟᱜᱼᱟ? ᱵᱮᱜᱽ ᱫᱚ ᱵᱟᱝ ᱵᱟᱹᱵᱩ᱾ ᱵᱮᱜᱽ ᱫᱚ ᱵᱟᱝ, ᱢᱟᱹᱥᱩᱞ ᱢᱟᱹᱥᱩᱞ ᱫᱚ ᱛᱤ ᱨᱮᱜᱮ ᱵᱟᱝ? ᱟᱪᱪᱷᱟ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱷᱟᱭᱱᱟᱞᱤ ᱦᱟᱴ ᱠᱷᱚᱡ ᱞᱤᱧ ᱚᱰᱚᱠ ᱦᱮᱡ ᱮᱱᱟ᱾ ᱟᱹᱰᱤ ᱜᱟᱱ ᱞᱤᱧ ᱦᱟᱴ ᱵᱟᱴ ᱠᱮᱜᱼᱟ, ᱦᱟᱴ ᱵᱟᱴ ᱛᱮᱜᱮ ᱞᱟᱸᱜᱟ ᱪᱟᱵᱟᱭᱮᱱᱟᱞᱤᱧ᱾ ᱟᱹᱰᱤ ᱜᱟᱱ ᱡᱤᱱᱤᱥ ᱞᱤᱧ ᱟᱹᱜᱩ ᱠᱮᱜᱼᱟ ᱟᱨ ᱯᱷᱮᱱᱥ ᱠᱚᱢᱟ ᱟᱹᱰᱤ ᱜᱟᱱ ᱠᱚ ᱛᱟᱦᱮᱸ ᱠᱟᱱᱟ, ᱨᱚᱯᱚᱲ ᱵᱟᱲᱟᱭᱮᱱᱟ ᱠᱚ, ᱟᱹᱰᱤ ᱠᱩᱥᱤ ᱵᱩᱡᱷᱟᱹᱣᱮᱱᱟ᱾ ᱟᱨ ᱴᱷᱤᱠ ᱜᱮᱭᱟ, ᱛᱚᱵᱮ ᱱᱤᱛᱚᱜ ᱫᱚ ᱚᱲᱟᱜ ᱥᱮᱱ ᱞᱤᱧ ᱥᱮᱱᱚᱜ ᱠᱟᱱᱟ᱾ ᱛᱤᱱ ᱨᱮ ᱦᱟᱸᱜ ᱚᱲᱟᱜ ᱞᱤᱧ ᱥᱮᱴᱮᱨᱚᱜᱼᱟ, ᱚᱱᱟ ᱟᱯᱰᱮᱴ ᱞᱤᱧ ᱵᱟᱰᱟᱭ ᱦᱚᱪᱚ ᱯᱮᱭᱟ᱾ ᱦᱳᱭ᱾ ᱟᱨ ᱦᱟᱴ ᱨᱮ ᱪᱮᱫ ᱟᱨ ᱟᱹᱰᱤ ᱢᱟᱨᱟᱝ ᱡᱤᱱᱤᱥ ᱢᱮᱱᱫᱚ ᱟᱹᱰᱤ ᱥᱮᱫᱟᱭ ᱡᱟᱦᱟᱸ ᱞᱟᱹᱰᱩ ᱠᱚ ᱦᱟᱛᱟᱣ ᱞᱮᱫᱟ ᱜᱤᱫᱽᱨᱟᱹ ᱠᱷᱚᱱ, ᱦᱳᱭ᱾ ᱚᱱᱟ ᱞᱟᱹᱰᱩ ᱜᱚᱢᱠᱮ ᱛᱟᱵᱚᱱᱮ ᱦᱟᱛᱟᱣ ᱛᱚᱨᱟ ᱚᱱᱟ ᱞᱟᱹᱰᱩ ᱧᱮᱞᱛᱮ ᱩᱭᱦᱟᱹᱨ ᱦᱮᱡ ᱟᱹᱫᱤᱧᱟ ᱵᱟᱵᱟ ᱠᱟᱛᱷᱟ ᱛᱮ, ᱵᱟᱵᱟ ᱤᱧ ᱟᱹᱜᱩᱣᱟᱹᱧ ᱛᱟᱦᱮᱸᱜᱼᱟᱭ ᱚᱱᱟ ᱞᱟᱹᱰᱩ, ᱛᱚ ᱚᱱᱟ ᱞᱟᱹᱰᱩᱧ ᱦᱟᱛᱟᱣ ᱠᱮᱜᱼᱟ᱾ ᱚᱱᱟ ᱫᱚ ᱡᱚᱛᱚ ᱦᱚᱲ ᱫᱚᱠᱚ ᱠᱩᱥᱤᱭᱟᱜᱼᱟ ᱥᱮ ᱵᱟᱝᱟ, ᱟᱫᱚ ᱵᱟᱵᱟᱭ ᱟᱹᱜᱩᱭ ᱛᱟᱦᱮᱸᱜᱼᱟ ᱤᱧ ᱵᱟᱠᱷᱨᱟ᱾ ᱪᱮᱫ ᱚᱱᱟᱢ ᱫᱮᱠᱷᱟᱣ ᱞᱟᱹᱜᱤᱫ? ᱫᱮᱠᱷᱟᱣ ᱩᱛᱟᱹᱨ ᱞᱟᱜᱟᱫ ᱤᱧ ᱥᱮ᱾ ᱱᱚᱜᱼᱚᱭ, ᱱᱚᱜᱼᱚᱭ᱾ ᱱᱚᱜᱼᱚᱭ ᱱᱚᱣᱟ ᱞᱟᱹᱰᱩ᱾ ᱛᱚ ᱱᱚᱜᱼᱚᱭ ᱱᱚᱣᱟ ᱯᱮ ᱧᱮᱞ ᱠᱟᱜ ᱜᱮᱭᱟ᱾ ᱡᱚᱛᱚ ᱜᱤᱫᱽᱨᱟᱹ ᱜᱮᱠᱚ ᱦᱳᱭ, ᱱᱚᱣᱟ ᱠᱚ ᱟᱹᱜᱩᱣᱟᱠᱚ ᱛᱟᱦᱮᱸᱫ, ᱦᱮᱲᱮᱢ ᱧᱚᱜ ᱵᱩᱡᱷᱟᱹᱜᱼᱟ, ᱟᱹᱰᱤ ᱵᱮᱥ ᱵᱩᱡᱷᱟᱹᱜ ᱛᱟᱦᱮᱸᱜᱼᱟ᱾ ᱟᱹᱰᱤ ᱵᱮᱥ᱾ ᱟᱨ ᱱᱤᱛᱚᱜ ᱫᱚ ᱨᱩᱣᱟᱹᱲ ᱦᱩᱭᱩᱜ ᱠᱟᱱᱟ, ᱟᱞᱮ ᱢᱟ ᱦᱟᱸᱜ ᱜᱟᱰᱟ ᱯᱟᱨᱚᱢ ᱦᱩᱭ ᱟᱞᱮᱭᱟ, ᱚᱱᱟ ᱠᱷᱟᱹᱛᱤᱨ ᱞᱚᱜᱚᱱ ᱫᱷᱟᱨᱟ ᱥᱮᱱ ᱦᱩᱭᱩᱜ ᱠᱟᱱᱟ᱾ ᱜᱟᱰᱟ ᱯᱟᱨᱚᱢ ᱠᱟᱛᱮᱫ ᱱᱤᱛᱚᱜ ᱫᱚ ᱵᱟᱹᱫᱽ ᱧᱟᱢᱚᱜᱼᱟ, ᱤᱱᱟᱹ ᱯᱚᱨᱮ ᱜᱟᱰᱟ, ᱤᱱᱟᱹ ᱯᱚᱨᱮ ᱟᱞᱮ ᱚᱲᱟᱜ᱾ ᱦᱳᱭ᱾ ᱟᱨ ᱢᱤᱫᱴᱮᱱ ᱵᱟᱹᱫᱽ, ᱤᱱᱟᱹ ᱯᱚᱨᱮ ᱟᱞᱮ ᱚᱲᱟᱜ᱾ ᱴᱷᱤᱠ ᱜᱮᱭᱟ, ᱛᱚᱵᱮ ᱥᱮᱴᱮᱨ ᱦᱩᱭ ᱞᱮᱱ ᱜᱮ᱾ ᱦᱳᱭ, ᱦᱳᱭ᱾ ᱮ ᱵᱟᱯᱨᱮ, ᱦᱮᱡ ᱥᱚᱸᱜᱮᱧ ᱡᱟᱹᱯᱤᱫ ᱜᱚᱫ ᱠᱮᱜᱼᱟ᱾ ᱱᱟᱥᱮᱱᱟᱜ ᱵᱩᱞᱵᱩᱞ ᱜᱤᱧ ᱵᱩᱡᱷᱟᱹᱣᱮᱫ ᱛᱟᱦᱮᱸᱜᱼᱟ᱾ ᱦᱟᱴ ᱨᱮ 10 ᱴᱟᱠᱟ ᱨᱮᱱᱟᱜ ᱦᱟᱺᱰᱤᱧ ᱧᱩᱣᱟᱱ ᱛᱟᱦᱮᱸᱫ, ᱚᱱᱟ ᱠᱷᱟᱹᱛᱤᱨ ᱠᱟᱹᱴᱤᱡ ᱡᱷᱤᱢ ᱡᱷᱤᱢᱤᱧ ᱵᱩᱡᱷᱟᱹᱣ ᱠᱮᱫ ᱠᱷᱟᱹᱛᱤᱨ ᱠᱟᱹᱴᱤᱡ ᱤᱧ ᱜᱩᱲᱫᱟᱹᱣ ᱧᱚᱜ ᱮᱱᱟ᱾ ᱦᱟᱯᱮ, ᱫᱟᱠᱟ ᱠᱚ ᱨᱮᱸᱜᱮᱡ ᱠᱤᱫᱤᱧᱟ, ᱡᱚᱢ ᱧᱚᱜ ᱦᱩᱭᱩᱜᱼᱟ᱾ ᱞᱟᱭᱤᱴ ᱢᱟ ᱟᱹᱰᱤ ᱡᱩᱞ ᱡᱩᱞᱩᱜ ᱠᱟᱱ ᱫᱚ᱾ ᱡᱷᱚᱛᱚ ᱞᱟᱭᱤᱴ ᱮ ᱡᱩᱞ ᱠᱟᱜᱼᱟᱭ ᱮᱨᱟ ᱛᱤᱧ ᱦᱚᱸ᱾ ᱠᱷᱟᱹᱞᱤ ᱤᱞᱮᱠᱴᱨᱤᱠ ᱵᱤᱞ ᱡᱮ ᱥᱮᱱᱚᱜ ᱠᱟᱱᱟᱧ ᱢᱮᱛᱟᱭ ᱠᱟᱱᱟ, ᱢᱤᱫᱴᱟᱝ ᱜᱟᱱ ᱞᱟᱭᱤᱴ ᱡᱩᱞ ᱢᱮ᱾ ᱧᱮᱞ ᱢᱮ ᱥᱮ, ᱩᱫᱽᱜᱟᱹᱨ ᱪᱟᱵᱟᱭᱮᱱᱟ᱾ ᱮ ᱜᱚ, ᱫᱮᱞᱟ, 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 ᱫᱟᱜ ᱠᱟᱹᱴᱤᱡ ᱚᱰᱚᱠᱟᱹᱧ ᱢᱮ ᱫᱮ᱾ ᱫᱟᱠᱟ ᱠᱚ ᱡᱚᱢ ᱦᱩᱭᱩᱜᱼᱟ, ᱤᱥᱤᱱ ᱠᱮᱜ ᱟᱢ ᱥᱮ ᱵᱟᱝᱟ? ᱦᱟᱹᱠᱩᱧ ᱟᱹᱜᱩ ᱛᱟᱨᱟ ᱞᱮᱫ ᱠᱚᱣᱟ ᱦᱟᱴ ᱠᱷᱚᱱ᱾ ᱛᱮᱦᱮᱧ ᱫᱚ ᱦᱟᱸᱜ ᱵᱷᱟᱹᱜᱤ ᱧᱚᱜ ᱤᱧ ᱡᱚᱢᱟ᱾ ᱪᱮᱫ ᱮᱢ ᱦᱚᱦᱚᱭᱮᱜᱼᱟ? ᱦᱮᱸ? ᱪᱮᱫ ᱮᱢ ᱦᱚᱦᱚᱭᱮᱜᱼᱟ? ᱪᱮᱫ ᱤᱧ ᱦᱚᱦᱚᱭᱟ? ᱮ ᱜᱚ, ᱞᱟᱭᱤᱴ ᱫᱚ ᱵᱟᱨᱭᱟ ᱜᱟᱱ ᱤᱬᱤᱡ ᱠᱟᱜ ᱢᱮ, ᱩᱫᱽᱜᱟᱹᱨ ᱜᱤᱧ ᱵᱩᱡᱷᱟᱹᱣ ᱪᱟᱵᱟ ᱠᱮᱜᱼᱟ, ᱵᱩᱡᱷᱟᱹᱣ? ᱞᱟᱭᱤᱴ? ᱞᱟᱭᱤᱴ ᱩᱱᱟᱹᱜ ᱟᱞᱚᱢ ᱡᱩᱞᱟ, ᱤᱞᱮᱠᱴᱨᱤᱠ ᱵᱤᱞ ᱟᱹᱰᱤ ᱜᱟᱱ ᱪᱟᱞᱟᱜ ᱠᱟᱱᱟ᱾ ᱫᱮᱥᱮ, ᱫᱮᱥᱮ, ᱫᱟᱠᱟ ᱠᱚ ᱞᱩᱣᱟᱹᱧ ᱢᱮ, ᱫᱮᱥ, ᱫᱟᱜ ᱠᱚ ᱚᱰᱚᱠ᱾ ᱫᱟᱠᱟᱧ ᱞᱩᱣᱟᱢᱟ? ᱪᱮᱫ ᱫᱟᱠᱟ? ᱦᱟᱹᱠᱩ ᱩᱛᱩᱢ ᱤᱥᱤᱱ ᱠᱮᱜᱼᱟ ᱥᱮ? ᱤᱥᱤᱱ ᱠᱟᱜ ᱟᱢ ᱥᱮ ᱵᱟᱝᱟ ᱢᱟᱲᱟᱝ ᱨᱮ? ᱦᱟᱹᱠᱩ ᱩᱛᱩ? ᱦᱮᱸ? ᱦᱳᱭ, ᱤᱥᱤᱱ ᱠᱟᱜᱼᱟ᱾ ᱤᱥᱤᱱ ᱦᱩᱭ ᱠᱟᱜ ᱟᱢ ᱛᱚ? ᱱᱮ ᱡᱮ ᱦᱟᱴ ᱠᱷᱚᱡ ᱞᱟᱝ ᱟᱹᱜᱩ ᱠᱮᱫ᱾ ᱦᱳᱭ, ᱦᱳᱭ᱾ ᱦᱳᱭ᱾ ᱫᱮ, ᱟᱯᱮ ᱯᱮ ᱡᱚᱢ ᱦᱩᱭ ᱠᱮᱜᱼᱟ ᱥᱮ? ᱟᱞᱮ ᱡᱚᱛᱚ ᱡᱚᱢ ᱪᱟᱵᱟ᱾ ᱡᱚᱢ ᱦᱩᱭ᱾ ᱟᱨ ᱫᱮ, ᱤᱧ ᱫᱮ᱾ ᱟᱸᱡᱚᱢ ᱢᱮ᱾ ᱦᱮᱸ᱾ ᱱᱚᱣᱟ ᱫᱚ ᱞᱟᱭᱤᱱ ᱫᱚ ᱵᱟᱝ ᱠᱟᱱᱟ᱾ ᱟᱫᱚ? ᱱᱚᱣᱟ ᱫᱚ ᱥᱮᱨᱢᱟ ᱥᱤᱛᱩᱝ᱾ ᱥᱮᱨᱢᱟ ᱥᱤᱛᱩᱝ? ᱛᱚᱵᱮ? ᱥᱮᱨᱢᱟ ᱥᱤᱛᱩᱝ? ᱦᱳᱭ᱾ ᱧᱤᱫᱟᱹ ᱵᱮᱲᱟ ᱫᱚ ᱛᱤᱥ ᱠᱷᱚᱡ ᱥᱮᱨᱢᱟ ᱥᱤᱛᱩᱝ ᱮ ᱜᱤᱰᱤ ᱠᱮᱫ? ᱧᱤᱫᱟᱹ ᱫᱚ ᱵᱟᱝᱟ ᱜᱚ, ᱥᱮᱛᱟᱜ ᱟᱠᱟᱱᱟ᱾ ᱥᱮᱛᱟᱜ? ᱛᱚᱵᱮ ᱟᱢ ᱢᱟ ᱦᱟᱺᱰᱤᱢ ᱧᱩ ᱠᱮᱫ ᱛᱮ ᱦᱟᱴ ᱨᱮ ᱦᱮᱡ ᱮᱱ ᱛᱮᱢ ᱜᱩᱲᱫᱟᱹᱣ ᱮᱱᱟ᱾ ᱦᱮᱸ᱾ ᱤᱱᱟᱹ ᱯᱚᱨᱮ ᱩᱛᱩ ᱫᱟᱠᱟ ᱤᱥᱤᱱ ᱠᱟᱛᱮ ᱡᱚᱢ ᱵᱟᱲᱟ ᱠᱟᱛᱮ ᱟᱞᱮ ᱫᱚᱞᱮ ᱡᱟᱹᱯᱤᱫ ᱠᱮᱜᱼᱟ᱾ ᱡᱟᱹᱯᱤᱫ? ᱡᱟᱹᱯᱤᱫ᱾ ᱤᱧ ᱫᱚ ᱵᱟᱯᱮ ᱦᱚᱦᱚ? ᱟᱢ ᱫᱚ ᱚᱠᱚᱭ ᱦᱚᱦᱚ ᱟᱢᱟ? ᱵᱮᱨᱮᱫ ᱟᱢ ᱛᱚᱵᱮ ᱛᱚ᱾ ᱵᱟᱹᱧ ᱵᱮᱨᱮᱫ ᱞᱮᱱᱟ᱾ ᱟᱫᱚ? ᱦᱟᱱᱮ ᱩᱱᱤ ᱥᱟᱸᱜᱟᱛ ᱠᱩᱲᱤᱭᱟᱜ ᱦᱟᱺᱰᱤ ᱧᱩ ᱛᱮᱜᱤᱧ ᱵᱩᱞ ᱮᱱᱟ᱾ ᱦᱮᱸ ᱪᱚ ᱵᱟᱵᱟ, ᱦᱮᱸ? ᱛᱤᱱᱟᱹᱜ ᱥᱤᱵᱤᱞᱮ ᱦᱟᱺᱰᱤ ᱞᱮᱫ ᱛᱟᱦᱮᱸᱫᱚᱜᱼᱟ᱾ ᱵᱩᱞ ᱮᱱᱟᱹᱧ, ᱮᱵᱷᱮᱱ ᱮᱱᱟᱹᱧ ᱡᱮ ᱥᱮᱛᱟᱜ ᱩᱛᱟᱹᱨ ᱮᱱᱟ, ᱟᱯᱮ ᱫᱚ ᱡᱚᱢ ᱦᱩᱭ ᱠᱟᱛᱮᱫ ᱯᱮ ᱡᱟᱹᱯᱤᱫ ᱮᱱᱟ, ᱤᱧ ᱫᱚ ᱵᱟᱹᱧ ᱴᱷᱤᱠᱟᱹᱱᱟ ᱦᱚᱸ, ᱡᱟᱦᱟᱸ ᱠᱟᱱ ᱜᱮ ᱛᱮ ᱩᱛᱩ ᱮᱢᱟᱹᱧ ᱢᱮ, ᱟᱹᱰᱤ ᱡᱳᱨ ᱨᱮᱸᱜᱮᱡ ᱤᱧ ᱠᱟᱱᱟ, ᱫᱟᱠᱟ ᱠᱚ ᱞᱩ ᱟᱹᱜᱩ᱾ ᱩᱛᱩ ᱵᱟᱹᱧ ᱪᱚᱸᱫᱟ ᱟᱠᱟᱫᱼᱟ᱾ ᱢᱮᱱᱫᱚ? ᱦᱚᱞᱟᱱᱟᱜ, ᱦᱚᱞᱟᱱᱟᱜ᱾ ᱦᱚᱞᱟᱱᱟᱜ, ᱦᱚᱞᱟᱱᱟᱜ ᱛᱮᱦᱮᱧ ᱫᱷᱟᱹᱨᱤᱡ ᱛᱟᱦᱮᱸ ᱠᱚᱜᱼᱟ, ᱚᱱᱟ ᱢᱟ ᱦᱚᱞᱟ ᱨᱮᱜᱮ ᱪᱟᱵᱟᱭᱮᱱᱟ᱾ ᱦᱟᱹᱠᱩ ᱫᱚ ᱪᱟᱵᱟ? ᱦᱳᱭ, ᱪᱟᱵᱟᱭᱮᱱᱟ᱾ ᱛᱮᱞᱠᱩᱸᱰᱤ ᱦᱟᱴ ᱠᱷᱚᱡ ᱡᱟᱦᱟᱸ ᱦᱟᱹᱠᱩᱧ ᱟᱹᱜᱩ ᱞᱮᱫ ᱠᱚᱣᱟ, ᱚᱱᱟ ᱪᱟᱵᱟ? ᱯᱩᱨᱟᱹ ᱪᱟᱵᱟ᱾ ᱢᱮᱱᱫᱚ ᱛᱮᱞᱠᱩᱸᱰᱤ ᱦᱟᱴ ᱠᱷᱚᱡ ᱫᱚ ᱵᱮᱠᱟᱨ ᱜᱤᱧ ᱟᱹᱜᱩ ᱞᱮᱫ ᱠᱚᱣᱟ, ᱤᱧ ᱫᱚ ᱵᱟᱹᱧ ᱯᱟᱲᱟᱣᱱᱟ᱾ ᱵᱟᱢ ᱯᱟᱲᱟᱣᱮᱱᱟ, ᱟᱢ ᱵᱮᱨᱮᱫᱼᱟ ᱛᱚᱵᱮ ᱛᱚᱢ ᱯᱟᱲᱟᱣᱟ, ᱪᱟᱯᱚ ᱡᱩᱲᱩᱢ ᱯᱟᱲᱟᱣᱮᱱᱟ᱾ ᱮ ᱵᱟᱯ ᱨᱮ, ᱪᱮᱫ ᱤᱧ ᱪᱤᱠᱟᱹᱭᱟ? ᱟᱹᱰᱤ ᱫᱩᱠ ᱨᱮᱱᱟᱜ ᱵᱮᱯᱟᱨ᱾ ᱱᱚᱜᱼᱚᱭ ᱯᱟᱨᱟ ᱥᱟᱸᱜᱟᱛ ᱠᱩᱲᱤᱭᱟᱜ ᱠᱟᱛᱷᱟ ᱨᱤᱧ ᱯᱷᱟᱥᱟᱣ ᱮᱱᱟ᱾ ᱢᱤᱛᱟᱹᱧ ᱠᱟᱱᱟᱭ ᱵᱟᱨ ᱵᱟᱨ, ᱵᱟᱨᱮᱢᱵᱟᱨ, "ᱦᱟᱺᱰᱤ ᱧᱩ ᱛᱚᱨᱟᱭ ᱢᱮ", ᱧᱩ ᱠᱮᱜ ᱟᱹᱧ 10 ᱴᱟᱠᱟ ᱨᱮᱱᱟᱜ᱾ ᱧᱩ ᱠᱮᱜ ᱟᱹᱧ, ᱱᱩᱱᱟᱹᱜ ᱥᱤᱵᱤᱞ ᱦᱟᱺᱰᱤ᱾ ᱯᱩᱨᱟᱹ ᱚᱲᱟᱜ ᱥᱮᱴᱮᱨᱚᱜ ᱛᱤᱧ ᱵᱩᱞ ᱮᱱᱟ᱾ ᱵᱩᱞ ᱮᱱᱟᱹᱧ, ᱡᱟᱹᱯᱤᱫ ᱠᱮᱜ ᱟᱹᱧ᱾ ᱡᱟᱹᱯᱤᱫ ᱠᱮᱜ ᱟᱹᱧ, ᱡᱮᱧ ᱡᱟᱹᱯᱤᱫ ᱠᱮᱜᱼᱟ, 12 ᱜᱷᱚᱱᱴᱟᱧ ᱡᱟᱹᱯᱤᱫ ᱠᱮᱜᱼᱟ, ᱥᱮᱛᱟᱜ ᱩᱛᱟᱹᱨᱤᱧ ᱮᱵᱷᱮᱱᱚᱜ ᱠᱟᱱᱟ᱾ ᱩᱛᱩ ᱵᱟᱹᱱᱩᱜ, ᱫᱟᱠᱟ ᱵᱟᱹᱱᱩᱜ ᱠᱚ ᱡᱚᱢ ᱪᱟᱵᱟ ᱠᱟᱜᱼᱟ᱾ ᱞᱟᱹᱭᱤᱱ ᱞᱮᱠᱟᱧ ᱧᱮᱞᱮᱜᱼᱟ ᱱᱚᱣᱟ ᱥᱮᱨᱢᱟ ᱥᱤᱛᱩᱝ ᱫᱚ᱾ ᱤᱥ, ᱵᱟᱝ ᱜᱟᱱ ᱟᱠᱟᱱᱟ, ᱵᱟᱝ ᱜᱟᱱ ᱟᱠᱟᱱᱟ, ᱟᱹᱰᱤ ᱡᱳᱨ ᱫᱟᱠᱟ ᱠᱚ ᱨᱮᱸᱜᱮᱡ ᱪᱟᱵᱟ ᱠᱤᱫᱤᱧᱟ᱾ ᱦᱟᱯᱮ ᱵᱟᱥᱠᱮ ᱫᱟᱠᱟ ᱨᱮᱦᱚᱸᱧ ᱡᱚᱢᱟ᱾ ᱪᱮᱫ ᱤᱧ ᱪᱤᱠᱟᱹᱭᱟ ᱟᱫᱚ? ᱟᱹᱰᱤ ᱡᱟᱞᱟ ᱨᱤᱧ ᱯᱟᱲᱟᱣᱮᱱᱟ ᱛᱮᱞᱠᱩᱸᱰᱤ ᱦᱟᱴ ᱥᱮᱱ ᱟᱛᱮ᱾